ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱥᱟᱱᱛᱟᱲᱤ ᱟᱠᱷᱲᱟ᱾ ᱮᱛᱚᱦᱚᱵ ᱨᱮ ᱟᱸᱡᱚᱢ ᱛᱟᱵᱚᱱ ᱯᱮ ᱢᱤᱱᱚᱛᱤ ᱥᱚᱨᱮᱱᱟ ᱥᱟᱶᱛᱮᱱ ᱠᱚᱣᱟᱜ ᱫᱚᱝ ᱥᱮᱨᱮᱧ᱾ ᱢᱤᱱᱚᱛᱤ ᱥᱚᱨᱮᱱ ᱟᱨ ᱥᱟᱶᱛᱮᱱ ᱠᱚᱣᱟᱜ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱤᱫᱟᱹᱧ ᱫᱤᱞᱤᱯ ᱦᱮᱢᱵᱨᱚᱢ᱾ ᱱᱟᱣᱟᱱᱟᱜ ᱡᱟᱹᱛᱤᱭᱟᱹ ᱥᱤᱠᱷᱱᱟᱹᱛ ᱱᱤᱛᱤ ᱨᱮ ᱡᱩᱫᱟᱹ ᱡᱩᱫᱟᱹ ᱵᱤᱰᱟᱹᱣ ᱨᱮ ᱢᱮᱫᱷᱟ ᱛᱟᱹᱞᱤᱠᱟ ᱨᱮᱭᱟᱜ ᱟᱣᱛᱟᱱ ᱵᱟᱹᱱᱩᱜ ᱨᱮ ᱢᱩᱠᱷᱭᱟᱹ ᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱫᱚ ᱵᱤᱨᱟᱹᱡ ᱮ ᱥᱚᱫᱚᱨ ᱟᱠᱟᱫᱟ᱾ ᱱᱚᱵᱟᱱᱱᱚ ᱨᱮ ᱛᱮᱦᱮᱧ ᱢᱟᱫᱽᱫᱷᱚᱢᱤᱠ, ᱩᱪᱪᱚ ᱢᱟᱫᱽᱫᱷᱚᱢᱤᱠ ᱥᱟᱶᱛᱮ ᱡᱩᱫᱟᱹ ᱡᱩᱫᱟᱹ ᱦᱮᱯᱨᱟᱣ ᱨᱮ ᱧᱩᱢᱟᱱ ᱯᱟᱹᱴᱷᱩᱣᱟᱹ ᱠᱚ ᱧᱩᱛᱩᱢ ᱛᱮ ᱵᱷᱟᱨᱪᱩᱣᱟᱞ ᱥᱟᱨᱦᱟᱣ ᱟᱠᱷᱲᱟ ᱨᱮ ᱩᱱᱤ ᱫᱚ ᱱᱚᱣᱟ ᱵᱟᱵᱚᱛ ᱨᱮ ᱵᱤᱨᱟᱹᱡ ᱮ ᱥᱚᱫᱚᱨ ᱟᱠᱟᱫᱟ᱾ ᱢᱩᱠᱷᱭᱟᱹ ᱢᱚᱱᱛᱨᱤ ᱢᱮᱱ ᱟᱠᱟᱫᱟ, ᱵᱤᱰᱟᱹᱣ ᱨᱮ ᱢᱚᱡᱽ ᱚᱨᱡᱚ ᱧᱟᱢ ᱟᱠᱟᱫ ᱥᱟᱱᱟᱢ ᱯᱟᱹᱴᱷᱩᱣᱟᱹ ᱠᱚᱣᱟᱜ ᱜᱮ ᱡᱤᱭᱚᱱ ᱥᱚᱢᱯᱚᱫ ᱠᱟᱱᱟ᱾ ᱚᱱᱟ ᱞᱮᱠᱟᱨᱮ ᱢᱮᱫᱷᱟ ᱛᱟᱹᱞᱤᱠᱟ ᱵᱟᱝ ᱛᱟᱦᱮᱸ ᱞᱮᱱᱠᱷᱟᱱ ᱱᱚᱣᱟ ᱵᱟᱵᱚᱛ ᱨᱮ ᱩᱱᱠᱩᱣᱟᱜ ᱜᱚᱨᱚᱵᱽ ᱞᱮᱠᱟᱱᱟᱜ ᱡᱟᱭᱜᱟ ᱫᱚ ᱵᱟᱝ ᱛᱟᱦᱮᱱᱟ᱾ ᱯᱚᱱᱚᱛ ᱥᱚᱨᱠᱟᱨ ᱫᱚ ᱵᱮᱨᱟᱠᱯᱩᱨ ᱨᱮᱱ ᱵᱤᱡᱮᱯᱤ ᱞᱤᱰᱟᱨ ᱢᱚᱱᱤᱥ ᱥᱩᱠᱞᱟ ᱠᱷᱩᱱ ᱟᱠᱟᱫᱮ ᱨᱮᱭᱟᱜ ᱤᱱᱠᱩᱣᱟᱨᱤ ᱫᱚ ᱥᱤᱟᱭᱰᱤ ᱛᱤᱨᱮᱭ ᱡᱤᱢᱟᱹ ᱟᱠᱟᱫᱟ᱾ ᱤᱱᱟᱹ ᱛᱟᱭᱚᱢ ᱥᱤᱟᱭᱰᱤ ᱜᱟᱹᱞᱤᱢ ᱠᱚᱫᱚ ᱛᱮᱦᱮᱧ ᱛᱤᱠᱤᱱ ᱜᱷᱚᱴᱚᱱᱟ ᱴᱷᱟᱹᱭ ᱧᱮᱧᱮᱞ ᱠᱚ ᱥᱮᱱ ᱞᱮᱱ ᱛᱟᱦᱮᱱᱟ᱾ ᱱᱚᱛᱮ ᱵᱤᱡᱮᱯᱤ ᱫᱚ ᱥᱤᱟᱭᱰᱤ ᱤᱱᱠᱩᱣᱟᱨᱤ ᱵᱮᱟᱸᱜᱚᱪ ᱠᱟᱛᱮ ᱥᱤᱵᱤᱟᱭ ᱤᱱᱠᱩᱣᱟᱨᱤ ᱨᱮᱭᱟᱜ ᱠᱚ ᱵᱟᱵ ᱟᱠᱟᱫᱟ᱾ ᱱᱚᱛᱮ ᱢᱚᱱᱤᱥ ᱥᱩᱠᱞᱟ ᱜᱚᱯᱚᱡ ᱠᱟᱱ ᱵᱤᱨᱩᱫᱽ ᱨᱮ ᱵᱤᱡᱮᱯᱤ ᱛᱮᱦᱮᱧ ᱵᱮᱨᱟᱠᱯᱩᱨ ᱵᱚᱱᱫ ᱨᱮᱭᱟᱜ ᱠᱚ ᱦᱚᱦᱚ ᱟᱠᱟᱫᱟ᱾ ᱯᱚᱱᱚᱛ ᱨᱮ ᱠᱮᱨᱢᱮ, ᱨᱟᱡᱽᱟᱹᱨᱤ ᱦᱤᱸᱥᱟᱹᱞᱤᱭᱟᱹ ᱟᱨ ᱜᱚᱯᱚᱡ ᱜᱷᱚᱴᱚᱱᱟ ᱠᱚ ᱵᱟᱹᱲᱛᱤ ᱤᱫᱤᱜ ᱠᱟᱱ ᱨᱮ ᱯᱚᱱᱚᱛ ᱜᱚᱢᱠᱮ ᱢᱟᱱᱚᱛᱟᱱ ᱡᱚᱜᱽᱫᱤᱯ ᱫᱷᱚᱱᱠᱚᱲ ᱫᱚ ᱜᱟᱹᱦᱤᱨ ᱪᱤᱱᱛᱟᱹᱭ ᱥᱚᱫᱚᱨ ᱟᱠᱟᱫᱟ᱾ ᱩᱱᱤ ᱫᱚ ᱱᱚᱣᱟ ᱠᱚ ᱞᱚᱜᱚᱱ ᱵᱚᱱᱫᱚᱭ ᱨᱮᱭᱟᱜ ᱮ ᱢᱮᱱ ᱟᱠᱟᱫᱟ᱾ ᱴᱤᱴᱟᱜᱚᱲ ᱨᱮᱭᱟᱜ ᱦᱚᱞᱟᱱᱟᱜ ᱜᱷᱚᱴᱚᱱᱟ ᱟᱨ ᱯᱚᱱᱚᱛ ᱨᱮᱭᱟᱜ ᱱᱟᱦᱟᱜ ᱟᱹᱱ ᱠᱟᱹᱱᱩᱱ ᱯᱚᱨᱤᱥᱛᱷᱤᱛᱤ ᱵᱟᱵᱚᱛ ᱨᱮ ᱩᱱᱤ ᱫᱚ ᱛᱮᱦᱮᱧ ᱨᱟᱡᱽᱵᱷᱚᱵᱚᱱ ᱨᱮ ᱥᱤᱨᱟᱹ ᱥᱚᱪᱤᱵᱽ ᱢᱟᱱᱚᱛᱟᱱ ᱟᱞᱟᱯᱚᱱ ᱵᱚᱱᱫᱳᱯᱟᱫᱽᱫᱷᱟᱭ ᱥᱟᱶ ᱮ ᱫᱩᱲᱩᱵ ᱧᱟᱯᱟᱢ ᱞᱮᱱ ᱛᱟᱦᱮᱱᱟ᱾ ᱢᱩᱠᱷᱭᱟᱹ ᱢᱚᱱᱛᱨᱤ ᱢᱟᱱᱚᱛᱤᱭᱟᱹ ᱢᱚᱢᱚᱛᱟ ᱵᱟᱱᱟᱨᱡᱤ ᱫᱚ ᱜᱟᱯᱟ 5 ᱢᱟᱦᱟ ᱨᱮᱭᱟᱜ ᱥᱟᱸᱜᱷᱟᱨ ᱨᱮ ᱡᱚᱝᱜᱚᱞ ᱢᱚᱦᱚᱞ ᱛᱮᱭ ᱥᱮᱱᱚᱜ ᱠᱟᱱᱟ᱾ ᱢᱩᱠᱷᱭᱟᱹ ᱢᱚᱱᱛᱨᱤ ᱫᱚ ᱜᱟᱯᱟ ᱠᱷᱚᱲᱚᱜᱽᱯᱩᱨ ᱨᱮ ᱯᱚᱪᱷᱤᱢ ᱢᱮᱫᱽᱱᱤᱯᱩᱨ ᱨᱮᱱ ᱡᱤᱞᱟᱹ ᱟᱹᱢᱟᱹᱞᱤᱭᱟᱹ ᱠᱚ ᱥᱟᱶ ᱮ ᱫᱩᱲᱩᱵ ᱧᱟᱯᱟᱢᱟ᱾ ᱤᱱᱟᱹ ᱛᱟᱭᱚᱢ ᱩᱱᱤ ᱫᱚ ᱡᱷᱟᱲᱜᱨᱟᱢ ᱛᱮᱭ ᱥᱮᱱᱚᱜᱼᱟ᱾ ᱢᱮᱭᱟᱝ ᱩᱱᱤ ᱫᱚ ᱡᱷᱟᱲᱜᱨᱟᱢ ᱨᱮᱱ ᱜᱟᱹᱞᱤᱢ ᱟᱨ ᱯᱚᱧᱪᱟᱭᱮᱛ ᱢᱟᱲᱛᱮ ᱠᱚ ᱥᱟᱶ ᱢᱤᱫᱴᱮᱱ ᱫᱩᱯᱲᱩᱵ ᱨᱮᱭ ᱥᱮᱞᱮᱫᱚᱜᱼᱟ ᱢᱮᱱᱛᱮ ᱱᱚᱵᱟᱱᱱᱚ ᱚᱱᱚᱲ ᱨᱮ ᱵᱟᱰᱟᱭ ᱧᱟᱢ ᱟᱠᱟᱱᱟ᱾ ᱢᱟᱨᱠᱤᱱ ᱡᱩᱢᱤᱫ ᱨᱟᱥᱴᱨᱚ ᱨᱮᱱ ᱦᱟᱨᱵᱷᱮ ᱡᱮ ᱚᱞᱴᱟᱨ ᱟᱨ ᱪᱟᱨᱞᱥ ᱮᱢ ᱨᱟᱭᱤᱥ ᱟᱨ ᱵᱨᱤᱴᱤᱥ ᱵᱤᱜᱽᱜᱟᱱᱤ ᱢᱟᱭᱠᱮᱞ ᱦᱟᱣᱴᱚᱱ ᱛᱟᱠᱚ ᱢᱮᱰᱤᱥᱤᱱ ᱟᱨ ᱯᱷᱤᱡᱤᱭᱳᱞᱚᱡᱤ ᱨᱮ ᱱᱳᱵᱮᱞ ᱥᱤᱨᱯᱟᱹ ᱠᱚ ᱧᱟᱢᱮᱫ ᱠᱟᱱᱟ᱾ ᱡᱟᱦᱟᱸᱭ ᱵᱷᱟᱭᱨᱟᱥ ᱠᱟᱨᱚᱱᱟᱜ ᱛᱮ ᱦᱮᱯᱟᱴᱟᱭᱴᱤᱥ ᱥᱤ ᱦᱩᱭᱩᱜᱼᱟ, ᱚᱱᱟᱜᱮ ᱩᱱᱠᱩ ᱠᱚ ᱥᱮᱸᱫᱽᱨᱟ ᱧᱟᱢ ᱟᱠᱟᱫᱟ᱾ ᱱᱳᱵᱮᱞ ᱠᱚᱢᱤᱴᱤ ᱨᱮᱱ ᱥᱤᱨᱟᱹ ᱛᱷᱚᱢᱟᱥ ᱯᱟᱨᱞᱢᱮᱱ ᱥᱴᱚᱠᱦᱳᱢ ᱨᱮ ᱛᱮᱦᱮᱧ ᱥᱤᱨᱯᱟᱹ ᱧᱟᱧᱟᱢ ᱠᱚᱣᱟᱜ ᱧᱩᱛᱩᱢᱮ ᱪᱷᱟᱹᱴᱭᱟᱹᱨ ᱟᱠᱟᱫᱟ᱾ IIT Delhi ᱫᱚ JEE advance ᱟᱨ 2021 ᱨᱮᱭᱟᱜ ᱵᱤᱰᱟᱹᱣ ᱚᱨᱡᱚᱭ ᱥᱚᱫᱚᱨ ᱟᱠᱟᱫᱟ᱾ ᱚᱨᱡᱚ ᱫᱚ jeeadv.ac.in ᱱᱚᱣᱟ ᱳᱭᱮᱵᱥᱟᱭᱤᱴ ᱠᱷᱚᱱ ᱵᱤᱰᱟᱹᱦᱤ ᱠᱚᱫᱚ ᱚᱨᱡᱚ ᱠᱚ ᱵᱟᱰᱟᱭ ᱡᱚᱝ ᱫᱟᱲᱮᱭᱟᱜᱼᱟ᱾ ᱛᱟᱞᱟᱱ ᱥᱤᱠᱷᱱᱟᱹᱛ ᱢᱚᱱᱛᱨᱤ ᱢᱟᱱᱚᱛᱟᱱ ᱨᱚᱢᱮᱥ ᱯᱳᱠᱷᱨᱤᱭᱟᱞ ᱱᱤᱥᱟᱝ ᱫᱚ ᱱᱟᱭ ᱱᱟᱯᱟᱭ ᱛᱮ ᱵᱤᱰᱟᱹᱣ ᱟᱛᱟᱝ ᱟᱨ ᱚᱨᱡᱚ ᱩᱪᱷᱟᱹᱱ ᱠᱷᱟᱹᱛᱤᱨ IIT ᱫᱤᱞᱞᱤᱭ ᱥᱟᱨᱦᱟᱣ ᱟᱠᱟᱫᱮᱭᱟ᱾ ᱫᱤᱥᱚᱢ ᱨᱮ ᱠᱚᱨᱳᱱᱟ ᱠᱷᱚᱱ ᱪᱮᱴᱷᱟᱜ ᱨᱮᱭᱟᱜ ᱦᱟᱨ ᱥᱟᱭᱠᱟᱲᱟ 84.34 ᱥᱟᱭᱦᱤᱸᱥ ᱨᱮ ᱥᱮᱴᱮᱨ ᱟᱠᱟᱱᱟ᱾ ᱯᱟᱨᱚᱢᱮᱱ 21 ᱴᱟᱲᱟᱝ ᱨᱮ 76,000 ᱠᱷᱚᱱ ᱦᱚᱸ ᱵᱟᱹᱲᱛᱤ ᱨᱩᱜᱤ ᱠᱚ ᱪᱮᱴᱷᱟᱣ ᱟᱠᱟᱱᱟ᱾ ᱦᱚᱲᱢᱚ ᱥᱟᱶᱦᱟᱨ ᱫᱚᱯᱛᱚᱨ ᱮ ᱢᱮᱱ ᱟᱠᱟᱫᱟ ᱡᱮ ᱱᱚᱣᱟ ᱞᱮᱠᱟᱨᱮ ᱜᱩᱡᱩᱜ ᱦᱟᱨ ᱦᱚᱸ ᱠᱚᱢ ᱟᱠᱟᱱᱟ᱾ ᱫᱤᱥᱚᱢ ᱨᱮ ᱱᱤᱛᱚᱜ ᱠᱚᱨᱳᱱᱟ ᱛᱮ ᱡᱟᱹᱢᱩᱱ ᱟᱠᱟᱱ ᱠᱚᱣᱟᱜ ᱞᱮᱠᱷᱟ 66,23,000 ᱨᱮ ᱥᱮᱴᱮᱨ ᱟᱠᱟᱱᱟ᱾ ᱛᱚᱛᱛᱷᱚ ᱟᱨ ᱩᱪᱷᱟᱹᱱ ᱢᱚᱱᱛᱨᱤ ᱢᱟᱱᱚᱛᱟᱱ ᱯᱨᱚᱠᱟᱥ ᱡᱟᱵᱲᱮᱠᱟᱨ ᱮ ᱢᱮᱱ ᱟᱠᱟᱫᱟ, ᱥᱚᱝᱥᱚᱫ ᱨᱮ ᱯᱟᱥ ᱟᱠᱟᱱ ᱯᱮ ᱜᱚᱴᱮᱱ ᱠᱨᱤᱥᱤ ᱥᱩᱫᱷᱟᱹᱨ ᱵᱤᱞ ᱫᱚ ᱪᱟᱹᱥᱤ ᱠᱚᱣᱟᱜ ᱢᱚᱞᱚᱝ ᱯᱷᱮᱨᱟᱣ ᱨᱮ ᱟᱹᱰᱤ ᱜᱮ ᱯᱚᱨᱦᱚᱣᱟᱱᱟᱜ ᱦᱩᱭᱩᱜᱼᱟ᱾ ᱪᱟᱥ ᱯᱟᱦᱴᱟ ᱨᱮᱭᱟᱜ ᱵᱚᱱᱚᱫᱚᱞ ᱯᱩᱨᱟᱹᱣ ᱞᱮᱱᱠᱷᱟᱱ ᱥᱟᱶ ᱥᱟᱶ ᱜᱮ ᱪᱟᱹᱥᱤ ᱠᱚᱣᱟᱜ ᱟᱭ ᱵᱟᱨ ᱫᱚᱵᱚᱲ ᱦᱩᱭᱩᱜᱼᱟ ᱢᱮᱱᱛᱮ ᱩᱱᱤ ᱫᱚᱭ ᱢᱮᱱ ᱟᱠᱟᱫᱟ᱾ ᱜᱳᱣᱟ ᱨᱮᱭᱟᱜ ᱯᱟᱱᱟᱡᱤ ᱨᱮ ᱦᱚᱞᱟᱱᱚᱜ ᱠᱷᱚᱵᱚᱨᱤᱭᱟᱹ ᱠᱚ ᱥᱟᱶ ᱜᱟᱞᱢᱟᱨᱟᱣ ᱚᱠᱛᱮ ᱢᱟᱱᱚᱛᱟᱱ ᱡᱟᱵᱲᱮᱠᱚᱨ ᱫᱚᱭ ᱢᱮᱱ ᱠᱮᱫᱟ ᱡᱮ ᱢᱤᱫ ᱫᱤᱥᱚᱢ ᱢᱤᱫ ᱵᱟᱡᱟᱨ ᱱᱤᱛᱤ ᱥᱟᱢᱟᱝ ᱨᱮ ᱧᱮᱞ ᱠᱟᱛᱮ ᱞᱟᱦᱟᱜ ᱦᱩᱭᱩᱜᱼᱟ᱾ ᱥᱚᱨᱠᱟᱨ ᱫᱚ 41,000 ᱠᱷᱚᱱ ᱦᱚᱸ ᱵᱟᱹᱲᱛᱤ ᱪᱟᱹᱥᱤ ᱠᱚ ᱴᱷᱮᱱ ᱠᱷᱚᱱ ᱠᱚᱢ ᱩᱛᱟᱹᱨ ᱫᱟᱢ ᱛᱮ ᱦᱳᱲᱳ ᱠᱤᱨᱤᱧ ᱞᱟᱹᱜᱤᱫ ᱠᱚᱢ ᱠᱟᱛᱮ 1,082 ᱠᱟᱨᱳᱲ ᱴᱟᱠᱟᱭ ᱠᱷᱚᱨᱪᱟ ᱟᱠᱟᱫᱟ᱾ ᱡᱚᱢᱟᱜ ᱟᱨ ᱩᱯᱚᱵᱷᱳᱠᱛᱟ ᱫᱚᱯᱛᱚᱨ ᱮ ᱢᱮᱱ ᱟᱠᱟᱫᱟ ᱡᱮ ᱱᱮᱥᱟᱜ ᱠᱷᱟᱨᱤᱯ ᱠᱤᱨᱤᱧ ᱯᱟᱨᱚᱠ ᱢᱚᱨᱥᱩᱢ ᱨᱮ 5,73,000 ᱴᱚᱱ ᱠᱷᱚᱱ ᱦᱚᱸ ᱵᱟᱹᱲᱛᱤ ᱦᱳᱲᱳ ᱠᱚ ᱥᱟᱢᱴᱟᱣ ᱟᱠᱟᱫᱟ᱾ ᱯᱚᱱᱚᱛ ᱠᱚᱨᱮ ᱱᱤᱛᱚᱜ 2020/21 ᱨᱮᱭᱟᱜ ᱦᱳᱲᱳ ᱥᱟᱢᱴᱟᱣ ᱠᱟᱹᱢᱤ ᱪᱟᱞᱟᱜ ᱠᱟᱱᱟ᱾ IPL cricket ᱨᱮ ᱛᱮᱦᱮᱧᱟᱜ ᱢᱮᱪ ᱨᱮ ᱨᱚᱭᱟᱞ ᱪᱮᱞᱮᱧᱡᱟᱨᱥ ᱵᱮᱝᱜᱟᱞᱳᱨ ᱫᱚ ᱫᱤᱞᱞᱤ ᱠᱮᱯᱤᱴᱟᱞᱥ ᱥᱟᱶ ᱮ ᱧᱟᱯᱟᱢᱟ᱾ ᱫᱩᱵᱟᱭ ᱨᱮ ᱦᱚᱞᱟᱱᱟᱜ IPL match ᱨᱮ ᱪᱮᱱᱱᱟᱭ ᱥᱩᱯᱟᱨ ᱠᱤᱝᱥ ᱫᱚ 10 ᱩᱭᱠᱮᱴ ᱨᱮ ᱠᱤᱝᱥ 11 ᱯᱟᱧᱡᱟᱵᱽ ᱦᱟᱨᱟᱣ ᱠᱟᱛᱮ ᱡᱤᱛᱠᱟᱹᱨ ᱨᱮᱠᱚ ᱨᱩᱣᱟᱹᱲ ᱟᱠᱟᱱᱟ᱾ ᱯᱩᱨᱩᱞᱤᱭᱟᱹ ᱥᱴᱮᱥᱚᱱ ᱨᱮ ᱥᱯᱮᱥᱟᱞ ᱴᱨᱮᱱ ᱨᱮ ᱳᱠᱳ ᱫᱟᱱᱟᱝ ᱯᱟᱹᱣᱨᱟᱹ ᱟᱹᱠᱷᱨᱤᱧ ᱚᱠᱛᱮ RPF ᱠᱟᱱᱟᱭ ᱯᱚᱨᱟᱢᱟᱱᱤᱠ ᱟᱨ ᱨᱟᱡᱮᱥ ᱢᱚᱫᱚᱠ ᱧᱩᱛᱩᱢᱟᱱ ᱵᱟᱨᱭᱟ ᱦᱚᱲ ᱠᱚ ᱜᱨᱮᱯᱛᱟᱨ ᱟᱠᱟᱫ ᱠᱤᱱᱟ᱾ 2 ᱱᱚᱢᱵᱚᱨ ᱯᱞᱟᱴᱯᱷᱚᱨᱢ ᱨᱮ ᱵᱤᱥᱟᱠᱷᱟᱯᱚᱛᱛᱚᱱᱚᱢ ᱠᱷᱚᱱ ᱱᱟᱞᱚᱱᱫᱟ ᱥᱮᱱᱚᱜ ᱧᱩᱢᱟᱱᱟᱜ ᱴᱨᱮᱱ ᱨᱮ ᱥᱚᱱᱫᱮᱦᱚ ᱟᱱᱟᱜ ᱪᱮᱫ ᱪᱚᱝ ᱟᱹᱠᱷᱨᱤᱧᱮᱫ ᱠᱟᱱ ᱧᱮᱞᱛᱮ ᱯᱩᱞᱤᱥ ᱩᱱᱠᱤᱱ ᱴᱷᱮᱱ ᱠᱷᱚᱱ 17 ᱜᱚᱴᱮᱱ ᱯᱟᱹᱣᱨᱟᱹ ᱵᱚᱛᱚᱞ ᱠᱚ ᱧᱟᱢ ᱟᱠᱟᱫᱟ᱾ ᱥᱟᱵ ᱟᱠᱟᱫ ᱠᱤᱱ ᱫᱚ ᱛᱮᱦᱮᱧ ᱡᱤᱞᱟ ᱠᱳᱨᱴ ᱨᱮᱠᱚ ᱥᱚᱫᱚᱨ ᱞᱮᱫ ᱠᱤᱱᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱩᱪᱷᱟᱹᱱᱚᱜ ᱠᱟᱱ ᱥᱟᱱᱛᱟᱲᱤ ᱟᱠᱷᱲᱟ ᱯᱮ ᱟᱸᱡᱚᱢᱮᱫ ᱛᱟᱵᱚᱱᱟ᱾ ᱱᱤᱛ ᱟᱸᱡᱚᱢ ᱛᱟᱵᱚᱱ ᱯᱮ ᱪᱚᱱᱫᱨᱚ ᱢᱩᱨᱢᱩ ᱟᱨ ᱥᱟᱶᱛᱮᱱ ᱠᱚᱣᱟᱜ ᱫᱟᱸᱥᱟᱭ ᱥᱮᱨᱮᱧ᱾ ᱪᱚᱱᱫᱨᱚ ᱢᱩᱨᱢᱩ ᱟᱨ ᱥᱟᱶᱛᱮᱱ ᱠᱚᱣᱟᱜ ᱫᱟᱸᱥᱟᱭ ᱥᱮᱨᱮᱧ ᱯᱮ ᱟᱸᱡᱚᱢ ᱠᱮᱫ ᱛᱟᱵᱚᱱᱟ᱾ ᱱᱤᱭᱟᱹ ᱛᱟᱭᱚᱢ ᱟᱸᱡᱚᱢ ᱛᱟᱵᱚᱱ ᱯᱮ ᱢᱩᱰᱨᱩᱡ ᱟᱡᱟᱨ ᱵᱟᱵᱚᱛ ᱛᱮ ᱰᱟᱠᱛᱟᱨ ᱥᱚᱢᱤᱨᱚᱱ ᱢᱟᱱᱰᱤ ᱥᱟᱶ ᱠᱩᱠᱞᱤ ᱨᱚᱯᱚᱲ᱾ ᱠᱩᱠᱞᱤ ᱨᱮᱫᱚ ᱵᱤᱱᱚᱭ ᱢᱩᱨᱢᱩ᱾ ᱢᱩᱰᱨᱩᱡ ᱟᱡᱟᱨ ᱟᱨ ᱟᱵᱚᱣᱟᱜ ᱫᱷᱟᱨᱚᱱᱟ ᱥᱮ ᱦᱩᱫᱤᱥ, ᱱᱚᱣᱟ ᱵᱟᱵᱚᱛ ᱛᱮ ᱜᱟᱞᱢᱟᱨᱟᱣ ᱞᱟᱹᱜᱤᱫ ᱛᱮᱦᱮᱧ ᱥᱟᱱᱛᱟᱲᱤ ᱟᱠᱷᱲᱟ ᱨᱮ ᱱᱮᱣᱛᱟ ᱦᱩᱭ ᱟᱠᱟᱱᱟ ᱢᱟᱱᱚᱛᱟᱱ ᱰᱟᱠᱛᱟᱨ ᱥᱚᱢᱤᱨᱚᱱ ᱢᱟᱱᱰᱤ᱾ ᱰᱟᱠᱛᱟᱨ ᱵᱟᱹᱵᱩ, ᱫᱮ ᱡᱚᱦᱟᱨ᱾ ᱡᱚᱦᱟᱨ ᱜᱮ᱾ ᱰᱟᱠᱛᱟᱨ ᱵᱟᱹᱵᱩ, ᱞᱮᱯᱨᱳᱥᱤ ᱥᱮ ᱢᱩᱰᱨᱩᱡ ᱟᱡᱟᱨ ᱫᱚ ᱪᱮᱫ ᱞᱮᱠᱟᱱ ᱨᱳᱜᱽ ᱠᱟᱱᱟ? ᱞᱮᱯᱨᱳᱥᱤ ᱥᱮ ᱢᱩᱰᱨᱩᱡ ᱟᱡᱟᱨ ᱫᱚ, ᱱᱚᱣᱟ ᱫᱚ ᱢᱤᱫ ᱨᱚᱠᱚᱢᱟᱜ ᱪᱷᱩᱲᱭᱟᱹᱣ ᱟᱡᱟᱨ ᱠᱟᱱᱟ᱾ ᱚᱨᱛᱷᱟᱛ ᱱᱚᱣᱟ ᱨᱳᱜᱽ ᱦᱚᱸ ᱢᱤᱫ ᱨᱚᱠᱚᱢ ᱛᱤᱡᱩ ᱠᱷᱟᱹᱛᱤᱨ ᱛᱮ ᱦᱩᱭᱩᱜᱼᱟ᱾ ᱟᱨ ᱱᱚᱣᱟ ᱨᱳᱜᱽ ᱢᱤᱫ ᱦᱚᱲ ᱴᱷᱮᱱ ᱠᱷᱚᱱ ᱟᱨ ᱢᱤᱫ ᱴᱷᱮᱱ ᱦᱚᱲ ᱴᱷᱮᱱ ᱪᱟᱞᱟᱣ ᱫᱟᱲᱮᱭᱟᱜᱼᱟ᱾ ᱟᱨ ᱱᱚᱣᱟ ᱫᱚ ᱟᱹᱰᱤ ᱠᱮᱨᱢᱮ ᱠᱮᱨᱢᱮ ᱛᱮ ᱥᱮ ᱨᱚᱥᱚᱢ ᱨᱚᱥᱚᱢ ᱛᱮ ᱨᱳᱜᱽ ᱫᱚ ᱞᱟᱦᱟᱜᱼᱟ᱾ ᱟᱫᱚ ᱱᱚᱣᱟ ᱢᱤᱫ ᱠᱟᱛᱷᱟ ᱛᱮ ᱞᱟᱹᱭ ᱜᱟᱱᱚᱜᱼᱟ, ᱱᱚᱣᱟ ᱫᱚ ᱢᱤᱫᱴᱟᱝ ᱛᱤᱡᱩ ᱟᱱᱟᱜ ᱨᱳᱜᱽ ᱠᱟᱱᱟ᱾ ᱰᱟᱠᱛᱟᱨ ᱵᱟᱹᱵᱩ, ᱱᱚᱣᱟ ᱟᱡᱟᱨ ᱫᱚ ᱚᱠᱟ ᱞᱮᱠᱟᱱ ᱩᱢᱮᱨᱟᱱ ᱦᱚᱲ ᱠᱚ ᱴᱷᱮᱡ ᱧᱮᱞᱚᱜᱼᱟ? ᱱᱚᱣᱟ ᱟᱡᱟᱨ ᱨᱮᱱᱟᱜ ᱩᱢᱮᱨ ᱫᱚ ᱵᱟᱹᱱᱩᱜ ᱜᱮᱭᱟ᱾ ᱡᱮᱠᱳᱱᱳ ᱩᱢᱮᱨ ᱨᱮᱱᱟᱜ ᱦᱚᱲ ᱨᱮᱱ ᱜᱮ ᱦᱩᱭ ᱫᱟᱲᱮᱭᱟᱛᱟᱠᱚᱣᱟ᱾ ᱟᱨ ᱡᱮᱠᱳᱱᱳ ᱩᱢᱮᱨ ᱨᱮᱜᱮ, ᱜᱤᱫᱽᱨᱟᱹ ᱠᱷᱚᱱ ᱦᱟᱲᱟᱢ ᱵᱩᱲᱦᱤ, ᱡᱮᱠᱳᱱᱳ ᱥᱚᱢᱚᱭ ᱦᱩᱭ ᱫᱟᱲᱮᱭᱟᱛᱟᱠᱚᱣᱟ᱾ ᱱᱚᱣᱟ ᱫᱚ ᱱᱤᱨᱫᱤᱥᱴᱚ ᱠᱳᱱᱳ ᱩᱢᱮᱨ ᱫᱚ ᱵᱟᱹᱱᱩᱜᱼᱟ᱾ ᱟᱫᱚ ᱱᱚᱰᱮ ᱢᱤᱫᱴᱟᱝ ᱞᱟᱹᱭ ᱫᱚᱨᱠᱟᱨᱚᱜ ᱠᱟᱱᱟ ᱡᱮ ᱱᱚᱣᱟ ᱦᱚᱸᱜᱼᱚᱭ ᱡᱮ ᱡᱟᱦᱟᱸ ᱨᱳᱜᱽ ᱦᱩᱭ ᱠᱟᱱ ᱛᱟᱭ, ᱥᱮ ᱪᱤᱠᱟᱹᱛᱮ ᱦᱩᱭᱩᱜ ᱠᱟᱱ ᱛᱟᱠᱚᱣᱟ, ᱪᱤᱠᱟᱹᱛᱮ ᱪᱷᱚᱲᱭᱟᱜ ᱠᱟᱱᱟ, ᱥᱮ ᱪᱤᱠᱟᱹᱛᱮ ᱦᱩᱭᱩᱜᱼᱟ, ᱱᱚᱣᱟ ᱟᱵᱚᱣᱟᱜ ᱵᱟᱲᱟᱭ ᱫᱚᱨᱠᱟᱨ᱾ ᱡᱮ ᱱᱚᱜᱼᱚ ᱱᱟ ᱨᱳᱜᱽ ᱠᱚᱫᱚ ᱢᱤᱫ ᱨᱚᱠᱚᱢ ᱛᱤᱡᱩ ᱠᱷᱟᱹᱛᱤᱨ ᱦᱩᱭᱩᱜᱼᱟ᱾ ᱱᱩᱠᱩ ᱛᱤᱡᱩ ᱫᱚ ᱤᱝᱨᱮᱡᱤ ᱛᱮᱠᱚ ᱢᱮᱛᱟ ᱠᱚ ᱠᱟᱱᱟ ᱢᱟᱭᱠᱳᱵᱮᱠᱴᱮᱨᱤᱭᱟᱢ ᱞᱮᱯᱨᱤ᱾ ᱱᱩᱠᱩ ᱠᱷᱟᱹᱛᱤᱨ ᱛᱮᱜᱮ ᱦᱩᱭᱩᱜᱼᱟ᱾ ᱟᱫᱚ ᱡᱟᱦᱟᱸᱭ ᱦᱚᱲ ᱱᱚᱣᱟ ᱛᱮ ᱟᱡᱟᱨ ᱛᱮ ᱵᱷᱩᱜᱟᱹᱜ ᱠᱟᱱᱟᱭ, ᱟᱫᱚ ᱱᱩᱠᱩ ᱡᱚᱠᱷᱚᱱ ᱟᱡ ᱮ ᱟᱡᱟᱨ ᱞᱮᱱᱟ, ᱩᱱ ᱥᱚᱢᱚᱭ ᱦᱚᱸ ᱟᱭᱟᱜ ᱢᱩ ᱞᱮᱠᱟ ᱛᱮᱜᱮ ᱵᱚᱞᱚ ᱞᱮᱱᱟ᱾ ᱟᱨ ᱡᱚᱠᱷᱚᱱ ᱠᱚ ᱮᱴᱟᱜ ᱦᱚᱲ ᱟᱡ ᱴᱷᱮᱱᱮ ᱪᱷᱩᱲᱭᱟᱹᱣ ᱟᱠᱚᱣᱟ, ᱟᱡ ᱴᱷᱮᱱ ᱠᱷᱚᱱ ᱮᱴᱟᱜ ᱦᱚᱲ ᱴᱷᱮᱱ ᱪᱷᱩᱲᱭᱟᱹᱣ ᱟᱠᱚᱣᱟ, ᱩᱱ ᱛᱮᱦᱚᱸ ᱚᱱᱟ ᱢᱩ ᱨᱮᱱᱟᱜ ᱥᱚᱸᱫᱽᱨᱚ, ᱢᱩ ᱠᱷᱚᱱ ᱡᱮ ᱢᱟᱭᱟᱝ ᱠᱚ ᱩᱰᱩᱠᱚᱜᱼᱟ, ᱥᱩᱞᱩᱡ ᱠᱚ ᱢᱮᱥᱟ ᱠᱚ, ᱚᱱᱟ ᱠᱚᱛᱮ ᱜᱮ ᱪᱷᱩᱲᱭᱟᱹᱜᱼᱟ᱾ ᱟᱨ ᱩᱱᱤ ᱨᱩᱜᱤᱭᱟᱜ ᱡᱩᱫᱤ ᱵᱟᱭ ᱪᱤᱠᱤᱛᱥᱟ ᱦᱚᱪᱚᱜᱼᱟ, ᱢᱟᱨᱮ ᱞᱮᱱ ᱛᱟᱭ ᱠᱷᱟᱱ ᱨᱩᱜᱤ, ᱡᱚᱠᱷᱚᱱ ᱠᱚ ᱛᱤ ᱡᱟᱸᱜᱟ ᱜᱷᱟᱜ ᱛᱟᱭᱟ, ᱥᱮ ᱢᱚᱪᱟ ᱠᱚ ᱜᱷᱟᱜ ᱛᱟᱭᱟ, ᱞᱩᱛᱩᱨ ᱠᱚ ᱜᱷᱟᱜ ᱛᱟᱭᱟ, ᱩᱱ ᱥᱚᱢᱚᱭ ᱚᱱᱟ ᱜᱷᱟᱣ ᱨᱮᱱᱟᱜ ᱡᱟᱦᱟᱸ ᱯᱩᱡᱽ ᱠᱟᱱᱟ ᱥᱮ ᱦᱟᱨᱛᱟ ᱠᱚ ᱪᱷᱟᱲᱟᱜᱼᱟ, ᱚᱱᱟ ᱠᱚᱛᱮ ᱪᱷᱩᱲᱭᱟᱹᱜᱼᱟ᱾ ᱟᱨ ᱟᱭᱟᱜ ᱡᱟᱦᱟᱸ ᱡᱮ ᱜᱮᱸᱫᱟᱜ ᱠᱚ, ᱡᱩᱛᱟᱹ ᱠᱚ ᱵᱮᱣᱦᱟᱨᱟ, ᱚᱱᱟᱛᱮ ᱪᱷᱩᱲᱭᱟᱹᱜᱼᱟ᱾ ᱟᱪᱪᱷᱟ, ᱰᱟᱠᱛᱟᱨ ᱵᱟᱹᱵᱩ, ᱱᱚᱣᱟ ᱟᱡᱟᱨ ᱨᱮᱭᱟᱜ ᱞᱚᱠᱠᱷᱚᱱ ᱠᱚᱫᱚ ᱪᱮᱫ ᱠᱟ? ᱱᱚᱣᱟ ᱟᱡᱟᱨ ᱫᱚ ᱯᱳᱭᱞᱳ ᱥᱮᱫ ᱢᱤᱫ ᱨᱚᱠᱚᱢ ᱞᱚᱠᱠᱷᱚᱱ ᱧᱮᱞᱚᱜᱼᱟ, ᱢᱩᱪᱟᱹᱫ ᱥᱮᱫ ᱟᱨ ᱢᱤᱫ ᱨᱚᱠᱚᱢ ᱞᱚᱠᱠᱷᱚᱱ ᱧᱮᱞᱚᱜᱼᱟ᱾ ᱯᱳᱭᱞᱳ ᱨᱮᱫᱚ ᱡᱮ ᱠᱳᱱᱳ ᱦᱚᱲᱟᱜ ᱜᱮ ᱡᱮ ᱢᱤᱫᱴᱟᱝ ᱠᱤ ᱵᱟᱨᱭᱟ ᱠᱤᱝᱵᱟ ᱟᱭᱢᱟ ᱜᱚᱴᱟᱝ ᱦᱟᱸᱰᱮ ᱱᱟᱰᱮ ᱛᱟᱢᱟᱴᱮ ᱨᱚᱝ ᱨᱮᱱᱟᱜ ᱚᱥᱟᱲ ᱫᱟᱜᱽ ᱧᱮᱞᱚᱜᱼᱟ᱾ ᱚᱥᱟᱲ ᱫᱟᱜᱽ ᱫᱚ ᱱᱚᱣᱟ ᱜᱤᱧ ᱞᱟᱹᱭᱫᱟ, ᱢᱤᱫᱴᱟᱝ ᱨᱚᱝ ᱮ ᱧᱮᱞ ᱮᱫᱟ, ᱧᱮᱞᱚᱜ ᱠᱟᱱᱟ ᱡᱮ ᱮᱴᱟᱜ ᱟᱭᱟᱜ ᱦᱟᱨᱛᱟ ᱨᱮᱱᱟᱜ ᱮᱴᱟᱜ ᱦᱟᱨᱛᱟ ᱠᱷᱚᱱ ᱫᱚ ᱥᱮ ᱮᱴᱟᱜ ᱴᱷᱮᱱᱟᱜ ᱦᱟᱨᱛᱟ ᱠᱷᱚᱱ ᱫᱚ ᱡᱩᱫᱟᱹ ᱜᱮ ᱧᱮᱞᱚᱜ ᱠᱟᱱᱟ᱾ ᱟᱨ ᱚᱱᱟ ᱡᱟᱭᱜᱟ ᱫᱚ ᱡᱩᱫᱤ ᱛᱩᱞᱟᱹᱢ ᱛᱮ ᱥᱮ ᱤᱞ ᱛᱮ ᱡᱩᱫᱤ ᱵᱟᱹᱭ ᱵᱟᱹᱭ ᱛᱮ ᱡᱚᱴᱮᱫᱟᱭ, ᱛᱚ ᱵᱟᱭ ᱵᱩᱡᱷᱟᱹᱣ ᱫᱟᱲᱮᱭᱟᱜᱼᱟ᱾ ᱛᱚ ᱱᱚᱜᱼᱚ ᱱᱚᱝᱠᱟᱱᱟᱜ ᱯᱨᱚᱛᱷᱚᱢ ᱞᱚᱠᱠᱷᱚᱱ ᱫᱚ ᱠᱟᱱᱟ᱾ ᱯᱚᱨᱮ ᱫᱚ ᱡᱩᱫᱤ ᱵᱟᱭ ᱪᱤᱠᱤᱛᱥᱟᱜᱼᱟ ᱱᱩᱭ ᱨᱩᱜᱤ, ᱛᱚ ᱯᱚᱨᱮ ᱛᱮᱫᱚ ᱟᱭᱢᱟ ᱜᱚᱴᱟᱝ ᱞᱚᱠᱠᱷᱚᱱ ᱧᱮᱞᱚᱜᱼᱟ ᱥᱮ ᱟᱹᱰᱤ ᱵᱚᱛᱚᱨ ᱥᱮᱫ ᱪᱟᱞᱟᱜᱼᱟ᱾ ᱚᱸᱰᱮ ᱫᱚ ᱮᱠᱵᱟᱨᱮ ᱵᱚᱦᱚᱜ ᱠᱷᱚᱱ ᱞᱟᱛᱟᱨ ᱫᱷᱟᱹᱨᱤᱡ ᱞᱟᱹᱭ ᱞᱮᱠᱷᱟᱱ ᱟᱹᱰᱤ ᱠᱷᱟᱴᱚ ᱢᱟᱪᱷᱟ ᱛᱤᱧ ᱞᱟᱹᱭ ᱮᱫᱟ᱾ ᱟᱵᱚ ᱫᱚ ᱩᱱᱤ ᱵᱚᱦᱚᱜ ᱨᱮ ᱜᱷᱟᱣ ᱫᱟᱲᱮᱭᱟᱛᱟᱭᱟ᱾ ᱟᱵᱚ ᱧᱮᱞᱟᱵᱚ ᱡᱮ ᱩᱱᱤᱭᱟᱜ ᱢᱮᱫ ᱠᱩᱴᱤ ᱨᱮ ᱡᱟᱦᱟᱸ ᱩᱵ ᱢᱮᱱᱟᱜᱼᱟ, ᱚᱱᱟ ᱠᱚ ᱠᱚᱢᱚᱜ ᱛᱟᱭᱟ ᱥᱮ ᱮᱠᱵᱟᱨᱮ ᱵᱟᱹᱭ ᱵᱟᱹᱭ ᱛᱮ ᱢᱩᱸᱰᱨᱩᱡ ᱪᱟᱵᱟᱜ ᱛᱟᱭᱟ, ᱩᱵ ᱠᱚᱜᱮ ᱪᱟᱵᱟ ᱩᱛᱟᱹᱨᱚᱜ ᱛᱟᱭᱟ᱾ ᱟᱨ ᱢᱮᱫ ᱠᱚ ᱢᱤᱫ ᱵᱟᱵᱟᱛᱮᱭᱟ, ᱢᱮᱫ ᱨᱮ ᱪᱮᱞᱥᱟᱹᱭ ᱧᱮᱞ ᱫᱟᱲᱮᱭᱟᱜᱼᱟ᱾ ᱟᱨ ᱢᱩ ᱡᱮ ᱵᱟᱜᱷᱟᱜ ᱛᱟᱭᱟ, ᱢᱩ ᱜᱷᱟᱣ ᱠᱟᱛᱮ ᱟᱹᱰᱤ ᱫᱤᱱ ᱜᱷᱟᱣ ᱞᱮᱱᱠᱷᱟᱱ ᱜᱮ ᱦᱚᱸᱜᱼᱚᱭ ᱡᱮ ᱢᱩ ᱨᱮ ᱟᱵᱚᱣᱟᱜ ᱡᱮ ᱡᱟᱝ ᱦᱮᱱᱟᱜ, ᱚᱱᱟ ᱫᱚ ᱵᱟᱹᱭᱥᱟᱹᱜ ᱛᱟᱭᱟ᱾ ᱢᱩ ᱠᱚ ᱫᱟᱹᱨᱭᱟᱹᱜ ᱛᱟᱭᱟ, ᱟᱨ ᱡᱚᱦᱟ ᱠᱚᱨᱮᱱᱟᱜ ᱡᱟᱝ ᱦᱟᱨᱛᱟ ᱠᱚ ᱫᱟᱹᱨᱭᱟᱹᱜ ᱛᱟᱭᱟ, ᱞᱩᱛᱩᱨ ᱦᱟᱨᱛᱟ ᱠᱚ ᱫᱟᱹᱨᱭᱟᱹᱜ ᱛᱟᱭᱟ, ᱜᱩᱞᱴᱤ ᱜᱩᱞᱴᱤ ᱦᱩᱭ ᱫᱟᱲᱮᱭᱟᱛᱟᱭᱟ, ᱢᱚᱪᱟ ᱞᱩᱴᱤ ᱠᱚ ᱜᱷᱟᱣ ᱫᱟᱲᱮᱭᱟᱛᱟᱭᱟ᱾ ᱱᱤᱭᱟᱹ ᱠᱚᱵᱚ ᱧᱮᱞᱟ᱾ ᱟᱨ ᱦᱚᱲᱢᱚ ᱨᱮᱢᱟ ᱞᱟᱹᱭ ᱠᱟᱱᱟ ᱫᱟᱜᱽ ᱡᱟᱦᱟᱸ ᱛᱟᱦᱮᱸ ᱠᱟᱱᱟ, ᱚᱱᱟ ᱠᱷᱟᱹᱛᱤᱨ ᱦᱟᱸᱰᱮ ᱱᱟᱰᱮ ᱢᱤᱫᱴᱟᱝ ᱵᱟᱨᱭᱟ ᱜᱷᱟᱣ ᱦᱚᱸ ᱦᱩᱭ ᱫᱟᱲᱮᱭᱟᱛᱟᱭᱟ᱾ ᱛᱤ ᱥᱮᱫ ᱵᱚᱱ ᱧᱮᱞ ᱞᱮᱠᱷᱟᱱ ᱟᱵᱚ ᱵᱚ ᱧᱮᱞᱟ ᱱᱚᱣᱟ ᱡᱟᱦᱟᱸ ᱢᱚᱠᱟ ᱴᱷᱮᱱ, ᱚᱸᱰᱮ ᱢᱚᱠᱟ ᱴᱷᱮᱱ ᱡᱮ ᱠᱟᱱᱠᱟᱱᱟ ᱦᱟᱥᱚᱭᱮᱭᱟ, ᱟᱨ ᱚᱱᱟ ᱠᱷᱟᱹᱛᱤᱨ ᱛᱮᱜᱮ ᱛᱤ ᱠᱚ ᱱᱟᱱᱦᱟ ᱞᱟᱜᱟᱜ ᱛᱟᱭᱟ, ᱛᱤ ᱠᱟᱹᱴᱩᱵ ᱠᱚ ᱱᱟᱱᱦᱟᱜ ᱛᱟᱭᱟ, ᱠᱚᱰᱵᱮᱫ ᱛᱟᱭᱟ, ᱟᱨᱚ ᱵᱮᱥᱤ ᱫᱤᱱ ᱦᱩᱭ ᱞᱮᱱᱠᱷᱟᱱ ᱛᱤ ᱠᱚᱫᱚ ᱞᱚᱠᱲᱮᱜ ᱛᱟᱭᱟ᱾ ᱵᱟᱱᱟᱨ ᱛᱤ ᱜᱮ ᱞᱚᱠᱲᱮ ᱚᱱᱠᱟ ᱫᱚ ᱵᱟᱝ, ᱡᱮᱠᱳᱱᱳ ᱢᱤᱫᱴᱟᱝ ᱛᱤ ᱦᱚᱸ ᱦᱩᱭ ᱫᱟᱲᱮᱭᱟᱜᱼᱟ, ᱵᱟᱱᱟᱨ ᱛᱤ ᱦᱚᱸ ᱞᱚᱠᱲᱮ ᱫᱟᱲᱮᱭᱟᱛᱟᱭᱟ᱾ ᱟᱵᱚ ᱵᱚ ᱤᱱᱠᱟᱹ ᱤᱱᱠᱟᱹ ᱛᱮᱵᱚ ᱧᱮᱞᱟ, ᱡᱩᱫᱤ ᱡᱟᱸᱜᱟ ᱥᱮᱫ ᱵᱚ ᱪᱟᱞᱟᱜᱼᱟ, ᱡᱟᱸᱜᱟ ᱦᱚᱸ ᱱᱚᱝᱠᱟ ᱜᱮ ᱵᱟᱹᱭ ᱵᱟᱹᱭ ᱛᱮ ᱜᱷᱟ ᱫᱟᱲᱮᱭᱟᱛᱟᱭᱟ, ᱠᱟᱹᱴᱩᱵ ᱠᱚ ᱜᱷᱟ ᱫᱟᱲᱮᱭᱟᱛᱟᱭᱟ, ᱠᱟᱹᱴᱩᱵ ᱠᱚ ᱞᱚᱠᱲᱮ ᱫᱟᱲᱮᱭᱟᱛᱟᱭᱟ, ᱟᱨ ᱡᱟᱸᱜᱟ ᱠᱚᱦᱚᱸ ᱞᱚᱠᱲᱮ ᱫᱟᱲᱮᱭᱟᱛᱟᱭᱟ᱾ ᱵᱟᱱᱟᱨ ᱡᱟᱸᱜᱟ ᱜᱮ ᱞᱚᱠᱲᱮ ᱚᱱᱠᱟ ᱫᱚ ᱵᱟᱝ, ᱡᱮᱠᱳᱱᱳ ᱢᱤᱫᱴᱟᱝ ᱡᱟᱸᱜᱟ ᱦᱚᱸ ᱞᱚᱠᱲᱮ ᱫᱟᱲᱮᱭᱟᱛᱟᱭᱟ᱾ ᱟᱵᱟᱨ ᱠᱤᱪᱷᱩ ᱠᱤᱪᱷᱩ ᱦᱚᱲᱟᱜ ᱫᱚ ᱡᱟᱸᱜᱟ ᱛᱟᱞᱠᱷᱟ ᱥᱮ ᱤᱰᱤ ᱫᱷᱟᱨᱮ ᱜᱷᱟᱣ ᱫᱟᱲᱮᱭᱟᱛᱟᱭᱟ᱾ ᱟᱵᱟᱨ ᱠᱤᱪᱷᱩ ᱠᱤᱪᱷᱩ ᱦᱚᱲᱟᱜ ᱫᱚ ᱡᱟᱸᱜᱟ ᱛᱷᱩᱢᱵᱤ ᱞᱮᱠᱟ ᱢᱚᱴᱟ ᱫᱟᱲᱮᱭᱟᱜᱼᱟ᱾ ᱯᱷᱟᱭᱞᱮᱨᱤᱠᱟ ᱫᱚ ᱵᱟᱝ, ᱱᱚᱣᱟ ᱫᱚ ᱠᱤᱪᱷᱩ ᱱᱤᱨᱫᱤᱥᱴᱚ ᱡᱟᱭᱜᱟ ᱨᱮ ᱠᱟᱹᱴᱤᱡ ᱮ ᱢᱚᱴᱟᱭᱮᱱ ᱜᱮᱭᱟ, ᱟᱵᱟᱨ ᱚᱱᱟ ᱜᱷᱟᱣ ᱫᱟᱲᱮᱭᱟᱜᱼᱟ᱾ ᱛᱚ ᱱᱚᱣᱟ ᱠᱚᱫᱚ ᱮᱵᱟᱨᱮ ᱢᱩᱪᱟᱹᱫ ᱨᱮᱱᱟᱜ ᱞᱚᱠᱠᱷᱚᱱ ᱠᱟᱱᱟ᱾ ᱟᱫᱚ ᱱᱚᱜᱼᱚ ᱱᱟ ᱠᱚ ᱤᱧ ᱫᱩᱧ ᱢᱮᱱᱟ ᱡᱮ ᱱᱚᱣᱟ ᱞᱚᱠᱠᱷᱚᱱ ᱫᱷᱟᱹᱨᱤᱡ ᱫᱚ ᱚᱯᱮᱠᱠᱷᱟ ᱫᱚ ᱵᱟᱝ ᱦᱩᱭᱩᱜᱼᱟ᱾ ᱯᱨᱚᱛᱷᱚᱢ ᱨᱮᱜᱮ ᱡᱩᱫᱤ ᱱᱚᱝᱠᱟ ᱡᱮ ᱫᱟᱜ ᱮ ᱧᱮᱞᱟ, ᱚᱥᱟᱲ ᱫᱟᱜ ᱮ ᱧᱮᱞᱟ, ᱟᱹᱰᱤ ᱫᱤᱱ ᱰᱟᱠᱛᱟᱨᱤ ᱠᱟᱛᱮ ᱵᱟᱭ ᱵᱮᱥᱚᱜ ᱠᱟᱱᱟ, ᱛᱚᱵᱮ ᱮᱠᱵᱟᱨᱮ ᱯᱟᱥ ᱰᱟᱠᱛᱟᱨ ᱴᱷᱮᱱ ᱪᱟᱞᱟᱣ ᱠᱟᱛᱮ ᱥᱮ ᱦᱚᱥᱯᱤᱴᱟᱞ ᱴᱷᱮᱱ ᱪᱟᱞᱟᱣ ᱠᱟᱛᱮ ᱞᱚᱜᱚᱱ ᱚᱱᱟ ᱨᱮᱱᱟᱜ ᱪᱤᱠᱤᱛᱥᱟ ᱦᱟᱛᱟᱣ ᱫᱚᱨᱠᱟᱨᱟ᱾ ᱟᱪᱪᱷᱟ, ᱢᱩᱰᱨᱩᱡ ᱟᱡᱟᱨ ᱵᱟᱵᱚᱫ ᱛᱮ ᱯᱟᱹᱦᱤᱞ ᱟᱵᱚᱣᱟᱜ ᱪᱮᱫ ᱞᱮᱠᱟᱱ ᱫᱷᱟᱨᱚᱱᱟ ᱛᱟᱦᱮᱸ ᱠᱟᱱᱟ? ᱟᱵᱚ ᱥᱟᱶᱛᱟ ᱨᱮᱫᱚ ᱥᱮ ᱢᱟᱹᱱᱢᱤ ᱥᱟᱶᱛᱟ ᱫᱚ ᱟᱹᱰᱤ ᱵᱟᱡᱮ ᱫᱷᱟᱨᱚᱱᱟ ᱛᱟᱦᱮᱸ ᱠᱟᱱᱟ᱾ ᱵᱟᱡᱮ ᱫᱷᱟᱨᱚᱱᱟ ᱫᱚ ᱱᱚᱝᱠᱟ ᱛᱟᱦᱮᱸ ᱠᱟᱱᱟ, ᱡᱮᱠᱳᱱᱳ ᱡᱟᱹᱛ ᱨᱮᱱ ᱜᱮ, ᱟᱵᱚ ᱥᱩᱫᱷᱩ ᱥᱟᱱᱛᱟᱲ ᱫᱚ ᱪᱮᱫᱟᱜ, ᱟᱹᱫᱤᱵᱟᱹᱥᱤ ᱠᱚ ᱥᱟᱱᱟᱢ ᱱᱚᱣᱟ ᱫᱷᱟᱹᱨᱛᱤ ᱨᱮᱱ ᱡᱟᱹᱛ ᱜᱮ ᱱᱚᱣᱟ ᱤᱫᱤ ᱠᱟᱛᱮ ᱫᱚ ᱟᱹᱰᱤ ᱵᱚᱛᱚᱨ ᱛᱟᱦᱮᱸ ᱠᱟᱱ ᱛᱟᱠᱚᱣᱟ᱾ ᱟᱨ ᱥᱟᱱᱟᱢ ᱦᱚᱲ ᱜᱮᱠᱚ ᱢᱮᱱ ᱛᱟᱦᱮᱸᱫ, ᱵᱟᱝᱢᱟ ᱱᱚᱣᱟ ᱫᱚ ᱪᱟᱸᱫᱚ ᱵᱚᱸᱜᱟ ᱚᱵᱷᱤᱥᱟᱯ ᱠᱟᱱᱟ, ᱯᱳᱭᱞᱳ ᱡᱚᱱᱚᱢ ᱨᱮ ᱵᱟᱹᱲᱤᱡ ᱞᱮᱫ ᱛᱮ ᱱᱤᱭᱟᱹ ᱡᱚᱱᱚᱢ ᱨᱮ ᱱᱚᱝᱠᱟ ᱠᱚᱥᱴᱚᱭᱮᱫᱟ᱾ ᱟᱨ ᱱᱤᱭᱟᱹ ᱠᱚ ᱢᱮᱱ ᱛᱟᱦᱮᱸᱫ᱾ ᱟᱨ ᱠᱚ ᱟᱹᱰᱤ ᱦᱚᱲᱟᱜ ᱜᱮ ᱫᱷᱟᱨᱚᱱᱟ ᱛᱟᱦᱮᱸ ᱠᱟᱱᱟ, ᱟᱨ ᱱᱮᱛᱟᱨ ᱦᱚᱸ ᱯᱟᱞᱮᱱ ᱢᱤᱫ ᱵᱟᱨ ᱫᱚ ᱢᱮᱱᱟᱜ ᱜᱮᱛᱟ ᱠᱚᱣᱟ, ᱡᱮ ᱱᱚᱣᱟ ᱫᱚ ᱵᱟᱝᱢᱟ ᱵᱚᱝᱥᱚᱜᱚᱛᱚ ᱠᱟᱱᱟ᱾ ᱟᱫᱚ ᱱᱚᱜᱼᱚ ᱱᱚᱝᱠᱟᱱᱟᱜ ᱵᱟᱹᱲᱤᱡ ᱫᱷᱟᱨᱚᱱᱟ ᱛᱟᱦᱮᱸ ᱠᱟᱱᱟ᱾ ᱱᱤᱛᱚᱜ ᱱᱚᱣᱟ ᱤᱱᱴᱟᱨᱱᱮᱴ ᱡᱩᱜᱽ ᱨᱮ ᱚᱱᱟ ᱦᱩᱫᱤᱥ ᱥᱮ ᱫᱷᱟᱨᱚᱱᱟ ᱠᱤ ᱵᱟᱫᱟᱞ ᱟᱠᱟᱱᱟ? ᱮᱠᱟᱞ ᱟᱹᱰᱤ ᱜᱟᱫᱮ, ᱟᱹᱰᱤ ᱟᱹᱰᱤ ᱵᱟᱫᱟᱞ ᱟᱠᱟᱱᱟ᱾ ᱟᱹᱰᱤ ᱵᱟᱫᱟᱞ ᱟᱠᱟᱱᱟ ᱫᱚ ᱪᱮ, ᱱᱚᱣᱟ ᱞᱮ ᱧᱮᱞ ᱮᱫᱟ ᱟᱞᱮ ᱰᱟᱠᱛᱟᱨ ᱠᱚ, ᱱᱚᱣᱟ ᱠᱟᱱᱟ ᱡᱮ ᱥᱮᱫᱟᱭ ᱱᱩᱠᱩ ᱨᱩᱜᱤ ᱠᱚ ᱪᱤᱠᱤᱛᱥᱟ ᱛᱮ ᱵᱟᱠᱚ ᱦᱤᱡᱩᱜ ᱛᱟᱦᱮᱸᱫ᱾ ᱟᱨ ᱱᱤᱛᱚᱜ ᱱᱚᱣᱟ ᱦᱚᱲ ᱠᱚ ᱵᱩᱡᱽ ᱟᱠᱟᱫᱟ, ᱥᱟᱱᱟᱢ ᱢᱟᱹᱱᱢᱤ ᱠᱚ ᱵᱩᱡᱽ ᱟᱠᱟᱫᱟ ᱱᱚᱣᱟ, ᱡᱮ ᱱᱚᱣᱟ ᱮᱴᱟᱜ ᱟᱡᱟᱨ ᱞᱮᱠᱟᱱᱟᱜ, ᱡᱟᱦᱟᱸ ᱠᱚ ᱡᱮᱢᱚᱱ ᱴᱤᱵᱤ ᱠᱚ ᱢᱮᱱᱟᱜᱼᱟ, ᱯᱷᱟᱭᱞᱮᱨᱤᱭᱟ ᱠᱚ ᱢᱮᱱᱟᱜᱼᱟ, ᱥᱮ ᱟᱨᱚ ᱮᱴᱟᱜ ᱮᱴᱟᱜ ᱨᱩᱣᱟᱹ ᱠᱚ ᱡᱮᱢᱚᱱ ᱠᱚ ᱢᱮᱱᱟᱜᱼᱟ, ᱚᱱᱠᱟᱱᱟᱜ ᱜᱮ ᱱᱚᱣᱟ ᱦᱚᱸ ᱢᱤᱫᱴᱟᱝ ᱡᱤᱵᱟᱱᱩ ᱜᱷᱚᱴᱤᱛᱚ ᱟᱡᱟᱨ ᱠᱟᱱᱟ, ᱡᱟᱦᱟᱸ ᱫᱚ ᱪᱤᱠᱤᱛᱥᱟ ᱞᱮᱠᱷᱟᱱ ᱜᱮ ᱵᱮᱥᱚᱜᱼᱟ᱾ ᱚᱱᱟᱛᱮ ᱱᱚᱣᱟ ᱫᱚ ᱵᱮᱯᱚᱠ ᱯᱚᱨᱤᱵᱚᱨᱛᱚᱱ ᱟᱠᱟᱱᱟ᱾ ᱚᱱᱟᱛᱮ ᱥᱚᱨᱠᱟᱨᱟᱜ ᱢᱤᱫᱴᱟᱝ ᱟᱞᱟᱫᱟ ᱰᱤᱯᱟᱨᱴᱢᱮᱱᱴ ᱛᱟᱦᱮᱸ ᱠᱟᱱᱟ ᱞᱟᱦᱟᱛᱮ, ᱱᱤᱛᱚᱜ ᱫᱚ ᱱᱩᱱᱟᱹᱜ ᱦᱚᱲ ᱠᱚ ᱱᱚᱣᱟ ᱨᱮᱠᱚ ᱥᱚᱡᱟᱜᱽ ᱠᱟᱱᱟ ᱡᱮ ᱥᱟᱱᱟᱢᱟᱜ ᱨᱳᱜᱽ ᱞᱮᱠᱟᱱ ᱜᱮ ᱱᱚᱣᱟ ᱦᱚᱸ ᱢᱤᱫᱴᱟᱝ ᱨᱳᱜᱽ ᱠᱟᱱᱟ, ᱟᱨ ᱱᱚᱣᱟ ᱦᱚᱸ ᱨᱮᱱᱟᱜ ᱪᱤᱠᱤᱛᱥᱟ ᱢᱮᱱᱟᱜᱼᱟ᱾ ᱚᱱᱟᱛᱮ ᱥᱟᱱᱟᱢ ᱦᱚᱲ ᱜᱮ ᱮᱠᱵᱟᱨᱮ ᱯᱳᱭᱞᱳ ᱨᱮᱜᱮ ᱠᱚ ᱥᱮ ᱦᱟᱥᱯᱟᱛᱟᱞ ᱠᱚ ᱪᱟᱞᱟᱜ ᱠᱟᱱᱟ, ᱮᱠᱵᱟᱨᱮ ᱨᱟᱱ ᱡᱚᱢ ᱠᱟᱛᱮ ᱠᱚ ᱯᱩᱨᱟᱹ ᱠᱚ ᱱᱟᱯᱟᱭ ᱩᱛᱟᱹᱨᱚᱜ ᱠᱟᱱᱟ᱾ ᱚᱱᱟᱛᱮ ᱱᱤᱛᱚᱜ ᱫᱚ ᱟᱹᱰᱤ ᱜᱟᱱ ᱜᱮ ᱱᱚᱣᱟ ᱨᱮᱱᱟᱜ ᱥᱮᱫᱟᱭ ᱫᱷᱟᱨᱚᱱᱟ ᱫᱚ ᱯᱟᱞᱴᱟᱣ ᱟᱠᱟᱱᱟ᱾ ᱛᱚ ᱱᱚᱣᱟ ᱯᱟᱞᱴᱟᱣ ᱨᱮᱭᱟᱜ ᱠᱟᱨᱚᱱ ᱫᱚ ᱛᱟᱦᱚᱞᱮ ᱪᱮᱫ ᱠᱟᱱᱟ? ᱯᱟᱞᱴᱟᱣ ᱨᱮᱱᱟᱜ ᱠᱟᱨᱚᱱ ᱫᱚ ᱦᱩᱭᱩᱜ ᱠᱟᱱᱟ, ᱱᱤᱠᱩ ᱠᱚ ᱵᱩᱡᱽ ᱠᱮᱫᱟ ᱡᱮ ᱱᱚᱣᱟ ᱫᱚ ᱵᱚᱝᱥᱚᱜᱚᱛᱚ ᱫᱚ ᱵᱟᱝ ᱠᱟᱱᱟ, ᱱᱚᱣᱟ ᱫᱚ ᱪᱟᱸᱫᱚ ᱵᱚᱸᱜᱟ ᱚᱵᱷᱤᱥᱟᱯ ᱫᱚ ᱵᱟᱝ ᱠᱟᱱᱟ, ᱱᱚᱣᱟ ᱫᱚ ᱢᱤᱫᱴᱟᱝ ᱨᱳᱜᱽ, ᱡᱤᱵᱟᱱᱩ ᱜᱷᱚᱴᱤᱛᱚ ᱨᱳᱜᱽ ᱠᱟᱱᱟ, ᱡᱟᱦᱟᱱᱟᱜ ᱫᱚ ᱨᱟᱱ ᱦᱮᱱᱟᱜᱼᱟ, ᱡᱟᱦᱟᱸ ᱡᱚᱢ ᱞᱮᱠᱷᱟᱱ, ᱯᱳᱭᱞᱳ ᱠᱷᱚᱱ ᱡᱚᱢ ᱞᱮᱠᱷᱟᱱ ᱜᱮ ᱮᱠᱵᱟᱨᱮ ᱢᱩᱰᱨᱩᱡᱚᱜ ᱫᱷᱟᱹᱨᱤᱡ ᱛᱚ ᱪᱟᱞᱟᱣ ᱜᱮ ᱵᱟᱝ ᱪᱟᱞᱟᱣ, ᱫᱟᱜᱽ ᱦᱚᱸ ᱵᱟᱝ ᱛᱟᱦᱮᱱ ᱛᱟᱭᱟ᱾ ᱱᱚᱜᱼᱚᱭ ᱡᱮ ᱠᱚ ᱵᱩᱡᱽ ᱠᱮᱫ, ᱰᱟᱠᱛᱟᱨ ᱠᱚᱦᱚᱸ ᱠᱚ ᱞᱟᱹᱭ ᱮᱫᱟ, ᱟᱨ ᱱᱩᱱᱟᱹᱜ ᱡᱮ ᱯᱨᱚᱪᱟᱨᱚᱜ ᱠᱟᱱᱟ, ᱥᱚᱨᱠᱟᱨ ᱠᱚ ᱯᱨᱚᱪᱟᱨ ᱮᱫᱟ, ᱨᱮᱰᱤᱭᱳ ᱛᱮ, ᱴᱤᱵᱷᱤ ᱛᱮ, ᱠᱷᱚᱵᱚᱨ ᱠᱟᱜᱚᱡᱽ ᱛᱮ, ᱟᱨ ᱥᱠᱩᱞ ᱠᱚᱞᱮᱡᱽ ᱠᱚᱨᱮ ᱦᱚᱸ ᱱᱮᱛᱟᱨ ᱫᱚ ᱱᱚᱝᱠᱟ ᱠᱮᱢᱯ ᱠᱚ ᱵᱟᱹᱭᱥᱟᱹᱣ ᱮᱫᱟ, ᱡᱟᱦᱟᱸ ᱨᱮ ᱦᱮᱞᱛᱷ ᱮᱰᱩᱠᱮᱥᱚᱱ ᱠᱚ ᱞᱟᱹᱭᱮᱫ ᱫᱚ, ᱥᱳᱥᱟᱞ ᱮᱰᱩᱠᱮᱥᱚᱱ ᱞᱮᱠᱟ ᱠᱚ ᱫᱩᱲᱩᱵ ᱠᱟᱱ ᱛᱮ ᱜᱟᱞᱢᱟᱨᱟᱣ ᱮᱫᱟ ᱠᱚ᱾ ᱟᱨ ᱠᱟᱨᱠᱷᱟᱱᱟ ᱠᱚᱨᱮ ᱠᱚᱦᱚᱸ ᱞᱟᱹᱭ ᱢᱮ, ᱠᱚᱞᱮᱡᱽ ᱠᱚᱨᱮ ᱦᱚᱸ ᱱᱚᱝᱠᱟ ᱜᱟᱞᱢᱟᱨᱟᱣ ᱛᱮ ᱢᱟᱥ ᱮᱰᱩᱠᱮᱥᱚᱱ ᱠᱷᱟᱹᱛᱤᱨ ᱱᱚᱣᱟ ᱫᱷᱟᱨᱚᱱᱟ ᱟᱨ ᱜᱤᱫᱽᱨᱟᱹ ᱠᱚᱦᱚᱸ ᱯᱟᱲᱦᱟᱣ ᱨᱮᱠᱚ ᱧᱟᱢ ᱮᱫᱟ᱾ ᱟᱨ ᱱᱤᱛᱚᱜ ᱛᱚ ᱤᱱᱴᱟᱨᱱᱮᱴ ᱨᱮ ᱡᱩᱜᱽ, ᱤᱱᱴᱟᱨᱱᱮᱴ ᱨᱮᱵᱚ ᱜᱷᱟᱱᱴᱟ ᱞᱮᱠᱷᱟᱱ ᱵᱚ ᱧᱮᱞᱟ ᱡᱮ ᱱᱚᱣᱟ ᱠᱚᱨᱮᱱᱟᱜ ᱦᱚᱸ ᱛᱤᱱᱟᱹᱜ ᱢᱚᱡᱽ ᱪᱤᱠᱤᱛᱥᱟ ᱢᱮᱱᱟᱜᱼᱟ᱾ ᱱᱚᱣᱟ ᱛᱮᱜᱮ ᱱᱩᱱᱟᱹᱜ ᱵᱮᱯᱚᱠ ᱫᱷᱟᱨᱚᱱᱟ ᱫᱚ ᱯᱟᱞᱴᱟᱣ ᱟᱠᱟᱱᱟ᱾ ᱢᱩᱰᱨᱩᱡ ᱟᱡᱟᱨ ᱫᱚ ᱵᱩᱜᱤ ᱩᱛᱟᱹᱨᱚᱜᱼᱟ, ᱰᱟᱠᱛᱟᱨ ᱦᱤᱥᱟᱹᱵ ᱛᱮ ᱟᱢ ᱪᱮᱫ ᱮᱢ ᱞᱟᱹᱭᱟ? ᱱᱚᱣᱟ ᱢᱟ ᱵᱩᱜᱤ ᱩᱛᱟᱹᱨᱚᱜ ᱢᱟᱱᱮ ᱫᱚ ᱰᱟᱠᱛᱟᱨ ᱠᱚᱣᱟᱜ ᱠᱟᱛᱷᱟ ᱠᱟᱱᱟ᱾ ᱟᱫᱚ ᱤᱧ ᱫᱚ ᱰᱟᱠᱛᱟᱨ ᱦᱤᱥᱟᱹᱵ ᱛᱮ ᱚᱱᱟᱜᱤᱧ ᱞᱟᱹᱭᱟ ᱡᱮ ᱵᱩᱜᱤ ᱢᱟ ᱵᱩᱜᱤ ᱩᱛᱟᱹᱨ, ᱢᱟᱱᱮ ᱮᱠᱵᱟᱨᱮ ᱵᱩᱜᱤ ᱩᱛᱟᱹᱨᱚᱜᱼᱟ᱾ ᱴᱤᱵᱤ ᱟᱡᱟᱨ ᱠᱚ ᱡᱮᱢᱚᱱ ᱵᱩᱜᱤ ᱩᱛᱟᱹᱨᱚᱜ ᱠᱟᱱᱟ, ᱡᱮ ᱠᱮᱱᱥᱟᱨ ᱞᱮᱠᱟᱱᱟᱜ ᱨᱳᱜᱽ ᱫᱚ ᱵᱟᱝ ᱠᱟᱱᱟ ᱱᱚᱣᱟ ᱫᱚ᱾ ᱱᱚᱣᱟ ᱫᱚ ᱮᱢᱚᱱ ᱥᱚᱡᱷᱮ ᱨᱳᱜᱽ ᱠᱟᱱᱟ ᱡᱮ ᱨᱟᱱᱮᱢ ᱡᱚᱢ ᱞᱮᱠᱷᱟᱱ ᱜᱮ ᱵᱩᱜᱤᱜᱼᱟ, ᱠᱤᱱᱛᱩ ᱨᱟᱱ ᱡᱚᱢ ᱵᱟᱹᱜᱤ ᱵᱟᱝ ᱜᱟᱱᱚᱜᱼᱟ᱾ ᱚᱱᱟᱛᱮ ᱱᱚᱣᱟ ᱫᱚ ᱠᱳᱱᱳ ᱵᱚᱛᱚᱨ ᱜᱮ ᱵᱟᱹᱱᱩᱜᱼᱟ᱾ ᱨᱟᱱ ᱦᱩᱭ ᱠᱟᱱ ᱛᱟᱢᱟ, ᱟᱢ ᱫᱚ ᱪᱟᱞᱟᱜ ᱢᱮ ᱞᱚᱜᱚᱱ᱾ ᱛᱤᱱᱟᱹᱜ ᱞᱚᱜᱚᱱᱮᱢ ᱪᱟᱞᱟᱜᱼᱟ, ᱩᱱᱟᱹᱜ ᱮᱢ ᱵᱮᱥᱚᱜᱼᱟ ᱟᱨ ᱟᱹᱰᱤ ᱱᱟᱯᱟᱭᱮᱢ ᱛᱟᱦᱮᱱᱟ᱾ ᱟᱪᱪᱷᱟ, ᱰᱟᱠᱛᱟᱨ ᱵᱟᱹᱵᱩ, ᱱᱮᱛᱟᱨ ᱦᱚᱸ ᱟᱛᱳ ᱴᱚᱞᱟ ᱨᱮ ᱧᱮᱞᱚᱜ ᱠᱟᱱᱟ, ᱠᱤᱪᱷᱩ ᱠᱤᱪᱷᱩ ᱦᱚᱲᱟᱜ ᱱᱚᱣᱟ ᱟᱡᱟᱨ ᱤᱫᱤ ᱠᱟᱛᱮᱫ ᱵᱟᱹᱲᱤᱡ ᱫᱷᱟᱨᱚᱱᱟ ᱢᱮᱱᱟᱜ ᱛᱟᱠᱚᱣᱟ᱾ ᱩᱱᱠᱩᱣᱟᱜ ᱵᱟᱹᱲᱤᱡ ᱫᱷᱟᱨᱚᱱᱟ ᱪᱮᱫ ᱞᱮᱠᱟ ᱠᱟᱛᱮ ᱵᱟᱫᱟᱞ ᱜᱟᱱᱚᱜᱼᱟ? ᱩᱱᱠᱩᱣᱟᱜ ᱵᱟᱹᱲᱤᱡ ᱫᱷᱟᱨᱚᱱᱟ ᱫᱚ ᱱᱚᱝᱠᱟ ᱵᱟᱫᱟᱞ ᱜᱟᱱᱚᱜᱼᱟ᱾ ᱟᱨ ᱱᱤᱛᱚᱜ ᱫᱚ ᱥᱚᱨᱠᱟᱨ ᱱᱚᱣᱟ ᱞᱟᱹᱜᱤᱫ ᱛᱮ, ᱠᱮᱱᱫᱨᱚ ᱥᱚᱨᱠᱟᱨ ᱢᱮ, ᱨᱟᱡᱽᱡᱚ ᱥᱮ ᱡᱟᱦᱟᱸ ᱥᱚᱨᱠᱟᱨ ᱜᱮ ᱦᱩᱭ ᱦᱚᱪᱚᱜ, ᱟᱹᱰᱤ ᱡᱳᱨ ᱴᱤᱵᱤ ᱪᱮᱛᱟᱱ ᱨᱮ ᱥᱮ ᱞᱮᱯᱨᱳᱥᱤ ᱪᱮᱛᱟᱱ ᱠᱚᱨᱮ, ᱱᱚᱣᱟ ᱠᱚ ᱨᱳᱜᱽ ᱪᱮᱛᱟᱱ ᱨᱮ ᱟᱹᱰᱤ ᱡᱳᱨ ᱠᱚ ᱜᱩᱨᱩᱛᱛᱚ ᱠᱚ ᱮᱢ ᱠᱟᱣᱫᱟ᱾ ᱟᱛᱳ ᱟᱛᱳ ᱨᱮ ᱚᱝᱜᱚᱱᱣᱟᱲᱤ ᱥᱮᱱᱴᱟᱨ ᱢᱮᱱᱟᱜᱼᱟ, ᱚᱸᱰᱮ ᱦᱚᱸᱠᱚ ᱟᱛᱳ ᱦᱚᱲ ᱠᱚ ᱞᱟᱹᱭ ᱟᱠᱚ ᱠᱟᱱᱟ᱾ ᱟᱨ ᱱᱚᱝᱠᱟ ᱠᱟᱛᱮ ᱵᱞᱚᱠ ᱞᱮᱵᱮᱞ ᱨᱮ ᱠᱚ ᱱᱩᱠᱩ ᱰᱟᱠᱛᱟᱨ ᱠᱚ ᱡᱟᱦᱟᱸᱭ ᱢᱮᱱᱟᱜ ᱠᱚᱣᱟ, ᱩᱱᱠᱩ ᱟᱛᱳ ᱯᱟᱲᱟ ᱨᱮ ᱪᱟᱞᱟᱣ ᱠᱟᱛᱮ ᱠᱮᱢᱯ ᱮᱫᱟ ᱠᱚ, ᱯᱨᱚᱪᱟᱨ ᱢᱟ ᱦᱮᱞᱛᱷ ᱮᱰᱩᱠᱮᱥᱚᱱ ᱤᱫᱤ ᱠᱟᱛᱮ᱾ ᱥᱚᱨᱠᱟᱨᱟᱜ ᱢᱤᱫᱴᱟᱝ ᱱᱚᱣᱟ ᱵᱤᱵᱷᱟᱜᱽ ᱜᱮ ᱟᱞᱟᱫᱟ ᱢᱮᱱᱟᱜᱼᱟ, ᱞᱮᱯᱨᱳᱥᱤ ᱵᱤᱵᱷᱟᱜᱽ, ᱚᱱᱟ ᱞᱟᱹᱜᱤᱫ ᱯᱨᱚᱪᱟᱨ ᱵᱤᱵᱷᱟᱜᱽ ᱮ ᱵᱮᱱᱟᱣ ᱟᱠᱟᱫᱟ, ᱡᱟᱦᱟᱸ ᱨᱮᱫᱚ ᱦᱚᱲᱮ ᱵᱩᱡᱷᱟᱹᱣ ᱦᱚᱪᱚᱭᱮᱫ ᱠᱚᱣᱟ ᱡᱮ ᱱᱚᱣᱟ ᱫᱚ ᱡᱚᱱᱢᱚᱜᱚᱛᱚ ᱨᱳᱜᱽ ᱫᱚ ᱵᱟᱝ ᱠᱟᱱᱟ, ᱱᱚᱣᱟ ᱵᱚᱝᱥᱚᱜᱚᱛᱚ ᱨᱳᱜᱽ ᱵᱟᱝ ᱠᱟᱱᱟ, ᱱᱚᱣᱟ ᱫᱚ ᱪᱟᱸᱫᱚ ᱵᱚᱸᱜᱟ ᱚᱵᱷᱤᱥᱟᱯ ᱦᱚᱸ ᱵᱟᱝ ᱠᱟᱱᱟ᱾ ᱫᱮ ᱫᱮᱞᱟ ᱦᱤᱡᱩᱜ ᱯᱮ, ᱟᱞᱚᱢ ᱞᱟᱡᱟᱜᱼᱟ, ᱟᱞᱚᱢ ᱵᱚᱛᱚᱨᱚᱜᱼᱟ᱾ ᱯᱳᱭᱞᱳ ᱨᱮᱢ ᱞᱟᱡᱟᱣ ᱞᱮᱱᱠᱷᱟᱱ, ᱯᱳᱭᱞᱳ ᱨᱮᱢ ᱵᱚᱛᱚᱨ ᱞᱮᱱᱠᱷᱟᱱ ᱟᱫᱚ ᱟᱹᱰᱤ ᱵᱟᱹᱲᱤᱡ ᱢᱮᱱᱟᱜᱼᱟ᱾ ᱚᱱᱟᱛᱮ ᱞᱟᱦᱟᱛᱮ, ᱚᱱᱟᱛᱮ ᱱᱮᱛᱟᱨ ᱱᱚᱝᱠᱟᱱ ᱡᱩᱣᱟᱹᱱ ᱠᱚᱲᱟ ᱠᱩᱲᱤ ᱜᱤᱫᱽᱨᱟᱹ ᱠᱚ ᱥᱟᱱᱟᱢ ᱜᱮ ᱟᱹᱰᱤ ᱩᱛᱥᱟᱦᱚ ᱛᱮ ᱠᱟᱛᱮ ᱟᱠᱚ ᱱᱤᱡᱮ ᱛᱮᱜᱮ ᱱᱚᱣᱟ ᱠᱚᱠᱚ ᱛᱚᱞᱟᱥ ᱫᱟ ᱟᱨ ᱠᱚ ᱪᱟᱞᱟᱜ ᱠᱟᱱᱟ ᱟᱨ ᱠᱚ ᱱᱟᱯᱟᱭᱚᱜ ᱠᱟᱱᱟ᱾ ᱟᱨ ᱚᱱᱟ ᱛᱮᱜᱮ ᱦᱚᱲ ᱠᱚ, ᱯᱟᱹᱦᱤᱞ ᱡᱟᱦᱟᱸ ᱢᱟᱨᱮ ᱦᱚᱲ ᱠᱚ ᱢᱮᱱᱟᱜ ᱠᱚᱣᱟ, ᱩᱱᱠᱩ ᱠᱚ ᱵᱩᱡᱽ ᱫᱟ, ᱵᱟᱝ, ᱱᱚᱣᱟ ᱫᱚ ᱵᱮᱵᱮᱥᱟ᱾ ᱛᱚ ᱚᱱᱟ ᱛᱮᱜᱮ ᱟᱹᱰᱤ ᱩᱯᱚᱠᱟᱨᱮ ᱞᱟᱜᱟᱜ ᱠᱟᱱᱟ ᱱᱚᱣᱟ ᱯᱨᱚᱪᱟᱨ ᱠᱚ᱾ ᱰᱟᱠᱛᱟᱨ ᱦᱤᱥᱟᱹᱵ ᱛᱮ ᱱᱮ ᱦᱚᱲ ᱴᱷᱮᱡ ᱢᱩᱰᱨᱩᱡ ᱟᱡᱟᱨ ᱤᱫᱤ ᱠᱟᱛᱮ ᱟᱢᱟᱜ ᱥᱟᱸᱫᱮᱥ ᱫᱚ ᱪᱮᱫ? ᱰᱟᱠᱛᱟᱨ ᱦᱩᱭ ᱠᱟᱛᱮ ᱱᱚᱣᱟᱧ ᱞᱟᱹᱭᱟ ᱡᱮ ᱥᱟᱱᱟᱢ ᱫᱤᱥᱚᱢ ᱦᱚᱲ ᱥᱮ ᱱᱚᱣᱟ ᱫᱷᱟᱹᱨᱛᱤ ᱨᱮᱱ ᱦᱚᱲ ᱴᱷᱮᱱ ᱤᱧᱟᱹᱜ ᱱᱮᱦᱚᱨ ᱥᱮ ᱟᱨᱫᱟᱥ ᱠᱟᱱᱟ ᱱᱚᱣᱟ᱾ ᱱᱚᱣᱟ ᱢᱩᱰᱨᱩᱡ ᱟᱡᱟᱨ ᱫᱚ ᱢᱤᱫ ᱫᱷᱚᱨᱚᱱᱟᱜ ᱛᱤᱡᱩᱫᱤᱭᱟᱹ ᱟᱡᱟᱨ ᱠᱟᱱᱟ᱾ ᱱᱚᱣᱟ ᱟᱡᱟᱨ ᱫᱚ ᱡᱮᱦᱮᱛᱩ ᱯᱳᱭᱞᱳ ᱨᱮᱜᱮ ᱢᱮᱫ ᱛᱮᱢ ᱧᱮᱧᱟᱢ ᱮᱫᱟ, ᱚᱠᱟᱨᱮ ᱫᱟᱜᱽ ᱠᱟᱱ ᱛᱟᱢᱟ ᱥᱮ ᱜᱷᱟᱣ ᱠᱟᱱᱟᱢ, ᱵᱟᱢ ᱵᱮᱥᱚᱜ ᱠᱟᱱ ᱠᱷᱟᱱ, ᱥᱮ ᱚᱠᱟᱨᱮ ᱚᱥᱟᱲᱮᱢ ᱵᱟᱝ ᱵᱮᱥᱚᱜ ᱠᱟᱱ ᱛᱟᱢ ᱠᱷᱟᱱ, ᱥᱮ ᱚᱱᱠᱟᱢ ᱵᱩᱡᱷᱟᱹᱜ ᱠᱷᱟᱱ, ᱛᱩᱨᱟᱛ ᱟᱢ ᱫᱚ ᱪᱟᱞᱟᱜ ᱢᱮ ᱦᱟᱥᱯᱟᱛᱟᱞ ᱛᱮ ᱥᱮ ᱰᱟᱠᱛᱟᱨ ᱥᱟᱶ ᱡᱳᱜᱟᱡᱳᱜᱽ ᱢᱮ᱾ ᱟᱨ ᱨᱟᱱ ᱠᱚ ᱮᱢᱟᱢ ᱠᱷᱟᱱ, ᱟᱫᱚ ᱛᱤᱱ ᱫᱤᱱ ᱰᱟᱠᱛᱟᱨ ᱵᱟᱭ ᱞᱟᱹᱭᱮᱫ, ᱩᱱᱫᱤᱱ ᱟᱞᱚᱢ ᱵᱚᱱᱫᱚᱭᱟ᱾ ᱟᱢᱮᱢ ᱱᱟᱯᱟᱭᱚᱜᱼᱟ, ᱥᱟᱶᱛᱟᱢ ᱱᱟᱯᱟᱭᱟ, ᱜᱷᱟᱨᱚᱸᱡᱽ ᱮᱢ ᱱᱟᱯᱟᱭᱟ, ᱫᱤᱥᱚᱢ ᱦᱚᱲᱮᱢ ᱱᱟᱯᱟᱭᱟ᱾ ᱚᱱᱟᱛᱮ ᱥᱟᱱᱟᱢ ᱦᱚᱲ ᱴᱷᱮᱱ ᱤᱧᱟᱹᱜ ᱥᱟᱸᱫᱮᱥ ᱱᱚᱣᱟ ᱜᱮ ᱡᱮ ᱟᱞᱚᱢ ᱵᱤᱞᱚᱢᱟ, ᱫᱮ ᱟᱢᱟᱜ ᱦᱚᱲᱢᱚ ᱞᱟᱹᱜᱤᱫ ᱟᱢ ᱫᱚ ᱞᱚᱜᱚᱱ ᱜᱚᱫᱚᱜ ᱢᱮ ᱢᱟ᱾ ᱰᱟᱠᱛᱟᱨ ᱵᱟᱹᱵᱩ, ᱢᱩᱰᱨᱩᱡ ᱟᱡᱟᱨ ᱵᱟᱵᱚᱫ ᱛᱮ ᱟᱹᱰᱤ ᱫᱟᱢᱟᱱᱟᱜ ᱠᱟᱛᱷᱟ ᱠᱚᱢ ᱞᱟᱹᱭ ᱠᱮᱫᱟ, ᱚᱱᱟ ᱠᱷᱟᱹᱛᱤᱨ ᱥᱟᱨᱦᱟᱣ ᱞᱮ ᱪᱟᱞᱟᱢ ᱠᱟᱱᱟ᱾ ᱛᱮᱦᱮᱧᱟᱜ ᱜᱟᱞᱢᱟᱨᱟᱣ ᱫᱚ ᱱᱚᱰᱮ ᱜᱮᱞᱟᱝ ᱢᱩᱪᱟᱹᱫᱟ᱾ ᱢᱟ ᱥᱟᱱᱛᱟᱲᱤ ᱟᱠᱷᱲᱟ ᱯᱟᱦᱴᱟ ᱠᱷᱚᱱ ᱡᱚᱦᱟᱨ᱾ ᱡᱚᱦᱟᱨ ᱜᱮ᱾ ᱢᱩᱰᱨᱩᱡ ᱟᱡᱟᱨ ᱵᱟᱵᱚᱫ ᱛᱮ ᱰᱟᱠᱛᱟᱨ ᱥᱚᱢᱤᱨᱚᱱ ᱢᱟᱱᱰᱤ ᱥᱟᱶ ᱠᱩᱠᱞᱤ ᱨᱚᱯᱚᱲ ᱯᱮ ᱟᱸᱡᱚᱢ ᱠᱮᱫ ᱛᱟᱵᱚᱱᱟ᱾ ᱠᱩᱠᱞᱤ ᱨᱮᱫᱚᱭ ᱛᱟᱦᱮᱸ ᱠᱟᱱᱟ ᱵᱤᱱᱚᱭ ᱢᱩᱨᱢᱩ᱾ ᱛᱮᱦᱮᱧᱟᱜ ᱟᱠᱷᱲᱟ ᱢᱩᱪᱟᱹᱫ ᱢᱟᱲᱟᱝ ᱟᱸᱡᱚᱢ ᱛᱟᱵᱚᱱ ᱯᱮ ᱪᱟᱸᱯᱟᱢᱩᱱᱤ ᱵᱮᱥᱨᱟ ᱥᱟᱶᱛᱮᱱ ᱠᱚᱣᱟᱜ ᱠᱷᱮᱢᱴᱟ ᱥᱮᱨᱮᱧ᱾ ᱪᱟᱸᱯᱟᱢᱩᱱᱤ ᱵᱮᱥᱨᱟ ᱟᱨ ᱥᱟᱶᱛᱮᱱ ᱠᱚᱣᱟᱜ ᱠᱷᱮᱢᱴᱟ ᱥᱮᱨᱮᱧ ᱯᱮ ᱟᱸᱡᱚᱢ ᱠᱮᱫ ᱛᱟᱵᱚᱱᱟ᱾ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾